ᱪᱟᱸᱫᱚ ᱵᱷᱚᱨᱥᱟ ᱛᱮ ᱪᱟᱞᱟᱜ ᱠᱟᱱᱟ ᱥᱚᱨᱠᱟᱨᱤ ᱥᱠᱩᱞ᱾ ᱯᱟᱹᱴᱷᱩᱣᱟᱹ ᱢᱮᱱᱟᱜ ᱠᱚᱣᱟ, ᱢᱮᱱᱠᱷᱟᱱ ᱵᱟᱹᱱᱩᱭᱟ ᱢᱟᱪᱮᱫ᱾ ᱢᱟᱪᱮᱫᱟᱜ ᱡᱟᱭᱜᱟ ᱨᱮ ᱫᱟᱠᱟ ᱤᱥᱤᱱᱤᱡ ᱪᱟᱞᱟᱣ ᱮᱫᱟᱭ ᱥᱠᱩᱞ᱾ ᱥᱟᱱᱛᱟᱲ ᱜᱤᱫᱽᱨᱟᱹ ᱠᱚᱣᱟᱜ ᱵᱷᱚᱵᱤᱥᱥᱚᱛ ᱪᱟᱞᱟᱜ ᱠᱟᱱᱟ ᱧᱩᱛᱟᱹᱛ ᱥᱮᱫ᱾ ᱱᱚᱣᱟ ᱡᱟᱦᱟᱸ ᱥᱚᱨᱠᱟᱨᱤ ᱥᱠᱩᱞ ᱟᱯᱮ ᱯᱮ ᱧᱮᱞᱮᱫ ᱠᱟᱱᱟ ᱡᱷᱟᱲᱠᱷᱚᱸᱰ ᱯᱚᱱᱚᱛ ᱨᱮᱭᱟᱜ, ᱱᱚᱣᱟ ᱥᱚᱨᱠᱟᱨᱤ ᱥᱠᱩᱞ ᱫᱚ ᱪᱟᱸᱫᱚ ᱵᱚᱸᱜᱟᱭ ᱪᱟᱪᱞᱟᱣᱮᱫ ᱠᱟᱱᱟᱭ᱾ ᱱᱚᱣᱟ ᱞᱟᱹᱜᱤᱫ ᱛᱮᱧ ᱢᱮᱱᱫᱟ ᱡᱮ ᱱᱚᱝᱠᱟᱱ ᱜᱷᱚᱴᱚᱱᱟ ᱧᱮᱞ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱜᱚᱸᱡᱽ ᱛᱟᱞᱡᱷᱟᱹᱨᱤ ᱯᱨᱚᱠᱷᱚᱸᱰ ᱨᱮᱭᱟᱜ ᱠᱟᱞᱭᱟᱱᱤ ᱟᱛᱳ ᱨᱮ ᱢᱮᱱᱟᱜ ᱟᱠᱟᱫ ᱯᱨᱟᱛᱷᱚᱢᱤᱠ ᱵᱤᱫᱽᱭᱟᱞᱚᱭ ᱠᱟᱞᱭᱟᱱᱤ ᱨᱮ, ᱡᱟᱦᱟᱸ ᱨᱮ ᱧᱮᱞ ᱟᱠᱟᱱᱟ ᱡᱮ ᱡᱟᱦᱟᱸᱭ ᱫᱟᱠᱟ ᱤᱥᱤᱱᱤᱡ ᱢᱮᱱᱟᱭ ᱠᱟᱫᱮᱭᱟ, ᱩᱱᱤ ᱜᱚᱜᱚ ᱦᱚᱲ ᱜᱮ ᱥᱠᱩᱞ ᱮ ᱪᱟᱞᱟᱣᱮᱫ ᱠᱟᱱᱟᱭ᱾ ᱱᱩᱭ ᱫᱟᱠᱟ ᱤᱥᱤᱱᱤᱡ ᱜᱚᱜᱚ ᱦᱚᱲ ᱜᱮ ᱫᱤᱱᱟᱹᱢ ᱥᱠᱩᱞ ᱮ ᱡᱷᱤᱡ ᱛᱟᱦᱮᱱᱟᱭ ᱟᱨ ᱱᱩᱭ ᱵᱷᱚᱨᱥᱟ ᱛᱮᱜᱮ ᱱᱚᱣᱟ ᱥᱠᱩᱞ ᱫᱚ ᱪᱟᱞᱟᱜ ᱠᱟᱱᱟ᱾ ᱴᱨᱟᱭᱤᱵᱽ ᱴᱤᱵᱷᱤ ᱩᱱᱤ ᱜᱚᱜᱚ ᱦᱚᱲ ᱞᱮ ᱠᱩᱞᱤ ᱠᱮᱫᱮᱭᱟ ᱡᱮ ᱪᱮᱫ ᱢᱟᱪᱮᱫ ᱵᱟᱹᱱᱩᱭᱟ? ᱤᱱᱟᱹ ᱛᱟᱭᱚᱢ ᱡᱟᱦᱟᱸ ᱠᱟᱛᱷᱟᱭ ᱞᱟᱹᱭ ᱠᱮᱫᱟᱭ, ᱚᱱᱟ ᱟᱸᱡᱚᱢ ᱠᱟᱛᱮ ᱟᱯᱮ ᱦᱟᱦᱟᱲᱟᱜ ᱟᱯᱮ᱾ ᱦᱮᱸ, ᱪᱮᱫ ᱥᱠᱩᱞ ᱠᱟᱱᱟ? ᱠᱟᱞᱭᱟᱱᱤ᱾ ᱠᱟᱞᱭᱟᱱᱤ ᱥᱠᱩᱞ ᱠᱟᱱᱟ? ᱚ, ᱢᱟᱥᱴᱟᱨ ᱦᱮᱡ ᱠᱟᱞᱭᱟᱱᱤ, ᱪᱷᱳᱴᱤ ᱠᱟᱞᱭᱟᱱᱤ᱾ ᱪᱷᱳᱴᱤ ᱠᱟᱞᱭᱟᱱᱤ᱾ ᱢᱟᱥᱴᱟᱨ ᱦᱮᱡ ᱠᱟᱱᱟ? ᱢᱟᱥᱴᱟᱨ ᱦᱮᱡ ᱠᱟᱱᱟ? ᱢᱟᱥᱴᱟᱨ ᱵᱟᱭ ᱦᱮᱡ ᱠᱟᱱᱟ? ᱛᱤᱱᱟᱹᱜ ᱢᱟᱥᱴᱟᱨ ᱦᱮᱱᱟᱜ ᱠᱚᱣᱟ? ᱢᱤᱫᱴᱮᱱ᱾ ᱢᱤᱫᱴᱟᱝ᱾ ᱛᱚ ᱥᱠᱩᱞ ᱜᱤᱫᱽᱨᱟᱹ ᱪᱤᱠᱟᱹ ᱛᱮᱠᱚ ᱯᱟᱲᱦᱟᱜ ᱛᱚᱵᱮ? ᱦᱮᱸ? ᱥᱠᱩᱞ ᱜᱤᱫᱽᱨᱟᱹ ᱪᱤᱠᱟᱹ ᱛᱮᱠᱚ ᱯᱟᱲᱦᱟᱜᱼᱟ? ᱢᱤᱫᱴᱟᱝ ᱢᱟᱥᱴᱟᱨ ᱦᱮᱱᱟᱭᱟ, ᱟᱨ ᱚᱱᱟ ᱦᱚᱸ ᱵᱟᱭ ᱦᱮᱡ ᱠᱟᱱᱟ᱾ ᱵᱟᱭ ᱦᱮᱡ ᱠᱟᱱᱟ, ᱵᱚᱞᱮ ᱪᱷᱩᱴᱤ ᱨᱮ ᱢᱮᱱᱟᱭᱟ᱾ ᱚ, ᱛᱚ ᱱᱤᱝᱠᱟ ᱨᱮ ᱮᱴᱟᱜ ᱢᱟᱥᱴᱟᱨ ᱛᱟᱦᱮᱱ ᱡᱟᱹᱨᱩᱲ ᱛᱟᱦᱮᱸ ᱠᱟᱱᱟ ᱥᱮ ᱵᱟᱝ? ᱮᱴᱟᱜ ᱢᱟᱥᱴᱟᱨ ᱛᱟᱦᱮᱱ ᱡᱟᱹᱨᱩᱲ ᱠᱟᱱᱟ᱾ ᱛᱚ ᱟᱯᱮ ᱱᱤᱭᱟᱹ ᱟᱹᱛᱩ ᱵᱟᱞᱟ ᱦᱚᱲ ᱪᱮᱫ ᱯᱮ ᱢᱮᱱᱟ? ᱮᱴᱟᱜ ᱢᱟᱥᱴᱟᱨ ᱦᱳᱱᱟ ᱪᱟᱦᱤᱭᱮ ᱠᱤ ᱵᱟᱝ? ᱟᱸᱡᱚᱢ ᱠᱮᱫᱟ ᱯᱮ ᱱᱩᱭ ᱜᱚᱜᱚ ᱦᱚᱲᱟᱜ ᱠᱟᱛᱷᱟ, ᱢᱮᱱᱫᱚ ᱱᱩᱭ ᱜᱚᱜᱚ ᱦᱚᱲ ᱠᱷᱟᱹᱛᱤᱨ ᱛᱮᱜᱮ ᱱᱚᱣᱟ ᱥᱠᱩᱞ ᱫᱚ ᱪᱟᱞᱟᱜ ᱠᱟᱱᱟ᱾ ᱱᱚᱣᱟ ᱡᱟᱦᱟᱸ ᱥᱠᱩᱞ ᱢᱮᱱᱟᱜᱼᱟ, ᱱᱚᱣᱟ ᱥᱠᱩᱞ ᱨᱮ ᱡᱟᱹᱥᱛᱤ ᱠᱟᱭᱛᱮ ᱫᱚ ᱥᱟᱱᱛᱟᱲ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ᱾ ᱱᱩᱠᱩ ᱯᱟᱹᱴᱷᱩᱣᱟᱹ ᱨᱮᱱ ᱜᱟᱨᱡᱮᱱ ᱫᱚ ᱯᱟᱞᱮ ᱠᱷᱟᱱ ᱦᱟᱸᱰᱮ ᱱᱟᱰᱮ ᱠᱚ ᱠᱟᱹᱢᱤᱭᱟ, ᱢᱮᱱᱠᱷᱟᱱ ᱜᱤᱫᱽᱨᱟᱹ ᱫᱚ ᱫᱤᱱᱟᱹᱢ ᱥᱠᱩᱞ ᱠᱚ ᱠᱩᱞ ᱠᱚᱣᱟ᱾ ᱜᱟᱨᱡᱮᱱ ᱫᱚ ᱱᱚᱣᱟ ᱠᱚ ᱦᱩᱫᱤᱥᱟ ᱡᱮ ᱟᱞᱮᱨᱮᱱ ᱵᱟᱹᱵᱩ ᱫᱚ ᱚᱞᱚᱜ ᱯᱟᱲᱦᱟᱣ ᱠᱟᱛᱮ ᱢᱟᱲᱟᱝ ᱥᱮᱫ ᱞᱟᱦᱟᱜᱼᱟᱭ, ᱥᱟᱶ ᱥᱟᱶᱛᱮ ᱟᱡᱟᱜ ᱧᱩᱛᱩᱢ ᱥᱟᱶᱛᱮ ᱟᱞᱮ ᱯᱚᱨᱤᱵᱟᱨ ᱨᱮᱭᱟᱜ ᱧᱩᱛᱩᱢ ᱦᱚᱸ ᱢᱟᱲᱟᱝ ᱥᱮᱫ ᱤᱫᱤᱭᱟᱭ᱾ ᱢᱮᱱᱠᱷᱟᱱ ᱴᱨᱟᱭᱤᱵᱽ ᱴᱤᱵᱷᱤ ᱨᱮᱭᱟᱜ ᱠᱮᱢᱨᱟ ᱨᱮ ᱡᱷᱟᱞᱠᱟᱣ ᱨᱟᱠᱟᱵ ᱮᱱᱟ ᱢᱤᱫ ᱵᱷᱮᱜᱟᱨ ᱪᱤᱛᱟᱹᱨ᱾ ᱟᱯᱮ ᱯᱮ ᱧᱮᱞᱮᱫ ᱠᱟᱱ ᱜᱮᱭᱟ ᱡᱮ ᱢᱤᱫᱴᱟᱝ ᱠᱚᱲᱟ ᱜᱤᱫᱽᱨᱟᱹ ᱡᱟᱦᱟᱸᱭ ᱫᱚ ᱢᱟᱜ ᱮ ᱦᱚᱭᱚᱭᱮᱫ ᱠᱟᱱᱟᱭ, ᱟᱨ ᱢᱤᱫᱴᱟᱝ ᱪᱤᱛᱟᱹᱨ ᱧᱮᱞ ᱯᱮ ᱡᱟᱦᱟᱸ ᱨᱮ ᱜᱤᱫᱟᱹᱨ ᱠᱚ ᱠᱷᱮᱞᱳᱱ ᱠᱟᱱᱟ᱾ ᱧᱮᱞᱮᱫ ᱠᱟᱱᱟ ᱯᱮ ᱥᱠᱩᱞ ᱫᱚ ᱯᱷᱟᱸᱠᱟ ᱜᱮᱭᱟ, ᱢᱮᱱᱫᱚ ᱥᱠᱩᱞ ᱨᱮᱫᱚ ᱜᱤᱫᱽᱨᱟᱹ ᱵᱟᱹᱱᱩᱜ ᱠᱟᱜ ᱠᱚᱣᱟ᱾ ᱟᱨ ᱥᱠᱩᱞ ᱧᱩᱛᱩᱢ ᱛᱮ ᱱᱩᱠᱩ ᱜᱤᱫᱽᱨᱟᱹ ᱱᱤᱛ ᱡᱟᱦᱟᱸ ᱠᱷᱮᱞ ᱠᱟᱛᱮ ᱟᱨ ᱵᱟᱝ ᱢᱟᱜ ᱦᱚᱭᱚ ᱠᱟᱛᱮ ᱫᱤᱱ ᱠᱚ ᱯᱟᱨᱚᱢᱮᱫ ᱠᱟᱱᱟ, ᱱᱩᱠᱩ ᱠᱚᱣᱟᱜ ᱵᱷᱚᱵᱤᱥᱥᱚᱛ ᱧᱩᱛᱟᱹᱛ ᱥᱮᱫ ᱪᱟᱞᱟᱜ ᱠᱟᱱᱟ᱾ ᱱᱚᱣᱟ ᱨᱮᱱ ᱫᱟᱭ ᱫᱚ ᱚᱠᱚᱭ? ᱥᱠᱩᱞᱮᱢ ᱦᱮᱡ ᱠᱟᱱᱟ? ᱢᱟᱥᱴᱟᱨ ᱦᱮᱱᱟᱭᱟ? ᱢᱚᱱᱤ ᱢᱟᱥᱴᱟᱨ? ᱚᱠᱟᱛᱮ ᱪᱟᱞᱟᱣ ᱠᱟᱱᱟ ᱵᱟᱲᱟᱭ ᱯᱮ? ᱵᱟᱭ ᱦᱮᱡ ᱠᱟᱱᱟ ᱢᱟᱥᱴᱟᱨ? ᱚ, ᱛᱤᱱᱟᱹᱜ ᱠᱞᱟᱥ ᱨᱮᱢ ᱯᱟᱲᱦᱟᱜ ᱠᱟᱱᱟ? 4᱾ 4 ᱠᱞᱟᱥ ᱨᱮ? ᱛᱤᱱᱟᱹᱜ ᱢᱟᱥᱴᱟᱨ ᱢᱮᱱᱟᱜ ᱛᱟᱯᱮ ᱠᱚᱣᱟ? ᱢᱤᱫᱴᱟᱝ? ᱟᱫᱚ ᱪᱮᱫ, ᱢᱟᱥᱴᱟᱨ ᱦᱮᱡ ᱠᱟᱱᱟ? ᱢᱟᱥᱴᱟᱨ ᱦᱮᱡ ᱠᱟᱱᱟ? ᱵᱟᱝ ᱦᱮᱡ ᱠᱟᱱᱟ? ᱛᱤᱱᱟᱹᱜ, ᱢᱤᱫᱴᱟᱝ ᱢᱟᱥᱴᱟᱨ ᱦᱮᱱᱟᱭᱟ ᱥᱮ ᱛᱤᱱᱟᱹᱜ ᱢᱟᱥᱴᱟᱨ ᱦᱮᱱᱟᱜ ᱠᱚᱣᱟ? ᱢᱤᱫᱴᱟᱝ ᱦᱮᱱᱟᱜ ᱠᱟᱭᱟ? ᱚ, ᱛᱚ ᱱᱤᱝᱠᱟ ᱥᱠᱩᱞ ᱜᱤᱫᱽᱨᱟᱹ ᱪᱤᱠᱟᱹ ᱛᱮᱠᱚ ᱯᱟᱲᱦᱟᱜᱼᱟ? ᱢᱤᱫᱴᱟᱝ ᱢᱟᱥᱴᱟᱨ ᱢᱟ ᱩᱱᱤ ᱵᱟᱭ ᱦᱮᱡ ᱠᱟᱱ ᱱᱤᱛ ᱢᱟ᱾ ᱛᱤᱦᱤᱧ ᱡᱩᱫᱤ ᱮᱰᱩᱠᱮᱥᱚᱱ ᱞᱮᱵᱮᱞ ᱨᱮ, ᱢᱮᱱᱫᱚ ᱥᱤᱠᱪᱷᱟ ᱥᱛᱚᱨ ᱡᱩᱫᱤ ᱡᱷᱟᱲᱠᱷᱚᱸᱰ ᱨᱮᱭᱟᱜ ᱧᱮᱞ ᱞᱮᱠᱷᱟᱱ, ᱮᱴᱟᱜ ᱯᱚᱱᱚᱛ ᱠᱷᱚᱱ ᱫᱚ ᱟᱹᱰᱤ ᱞᱟᱛᱟᱨ ᱜᱮᱭᱟ᱾ ᱟᱨ ᱪᱮᱫ ᱱᱚᱝᱠᱟᱱ ᱠᱷᱟᱹᱛᱤᱨ ᱛᱮᱜᱮ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱜᱮ ᱟᱛᱳ ᱴᱚᱴᱷᱟ ᱨᱮᱱ ᱜᱤᱫᱽᱨᱟᱹ ᱢᱮᱱᱟᱜ ᱠᱟᱜ ᱠᱚᱣᱟ, ᱩᱱᱠᱩ ᱠᱚ ᱥᱮᱪᱮᱫ ᱦᱚᱨ ᱨᱮ ᱱᱟᱯᱟᱭ ᱥᱟᱺᱦᱤᱡ ᱛᱮ ᱵᱟᱝ ᱠᱚ ᱞᱟᱦᱟ ᱫᱟᱲᱮᱭᱟᱜ ᱠᱟᱱᱟ᱾ ᱱᱚᱣᱟ ᱡᱟᱦᱟᱸ ᱥᱟᱦᱮᱵᱽᱜᱚᱸᱡᱽ ᱦᱚᱱᱚᱛ ᱨᱮᱭᱟᱜ ᱱᱚᱣᱟ ᱡᱟᱦᱟᱸ ᱥᱠᱩᱞ ᱢᱮᱱᱟᱜᱼᱟ, ᱥᱠᱩᱞ ᱨᱮᱭᱟᱜ ᱡᱟᱦᱟᱸ ᱦᱟᱞᱚᱛ ᱢᱮᱱᱟᱜ ᱟᱠᱟᱫᱟ, ᱪᱮᱫ ᱥᱚᱨᱠᱟᱨᱤ ᱥᱠᱩᱞ ᱨᱮᱭᱟᱜ ᱦᱟᱞᱚᱛ ᱱᱚᱝᱠᱟ ᱜᱮ ᱢᱮᱱᱟᱜ ᱟᱠᱟᱫᱟ? ᱛᱮᱦᱮᱧ ᱡᱷᱟᱲᱠᱷᱚᱸᱰ ᱯᱚᱱᱚᱛ ᱨᱮ ᱥᱤᱠᱪᱷᱟ ᱢᱚᱱᱛᱨᱤ ᱨᱟᱢᱫᱟᱥ ᱥᱚᱨᱮᱱ ᱢᱮᱱᱟᱭ ᱟᱠᱟᱫᱮᱭᱟ ᱟᱨ ᱩᱱᱤᱭᱟᱜ ᱵᱟᱨ ᱵᱟᱨ ᱱᱚᱣᱟ ᱞᱟᱹᱭ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱛᱤᱱᱟᱹᱜ ᱜᱮ ᱥᱠᱩᱞ ᱠᱚᱞᱮᱡᱽ ᱠᱚ ᱢᱮᱱᱟᱜᱼᱟ, ᱚᱱᱟ ᱠᱚᱨᱮ ᱟᱹᱰᱤ ᱰᱮᱵᱷᱞᱚᱯᱢᱮᱱᱴ ᱠᱟᱹᱢᱤ ᱦᱚᱨᱟ ᱦᱩᱭᱩᱜ ᱠᱟᱱᱟ ᱟᱨ ᱡᱟᱦᱟᱸ ᱠᱷᱟᱹᱛᱤᱨ ᱛᱮ ᱯᱟᱹᱴᱷᱩᱣᱟᱹ ᱠᱚᱣᱟᱜ ᱵᱷᱚᱵᱤᱥᱥᱚᱛ ᱦᱚᱸ ᱢᱟᱨᱥᱟᱞᱚᱜᱼᱟ᱾ ᱢᱮᱱᱠᱷᱟᱱ ᱥᱟᱦᱮᱵᱽᱜᱚᱸᱡᱽ ᱨᱮᱭᱟᱜ ᱱᱚᱣᱟ ᱪᱤᱛᱟᱹᱨ ᱧᱮᱞ ᱠᱟᱛᱮ ᱨᱟᱠᱟᱵᱚᱜ ᱠᱟᱱᱟ ᱟᱹᱰᱤ ᱜᱟᱱ ᱠᱩᱠᱞᱤ, ᱪᱮᱫ ᱥᱚᱨᱠᱟᱨᱤ ᱥᱠᱩᱞ ᱪᱮᱛᱟᱱ ᱨᱮ ᱵᱟᱹᱱᱩᱜ ᱟᱠᱟᱫᱟ ᱥᱚᱨᱠᱟᱨᱟᱜ ᱱᱚᱡᱚᱨ? ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾